ᱟᱨᱟᱢᱵᱟᱜᱽ ᱯᱳᱣᱨᱚᱥᱚᱵᱷᱟ ᱨᱮᱱᱟᱜ 8 ᱱᱚᱢᱵᱚᱨ ᱣᱟᱨᱰ ᱨᱮᱱ ᱴᱤᱮᱢᱥᱤ ᱠᱟᱣᱩᱱᱥᱤᱞᱟᱨ ᱚᱯᱚᱨᱟᱡᱤᱛᱟ ᱨᱟᱭ ᱯᱳᱣᱨᱚᱥᱚᱵᱷᱟ ᱠᱷᱚᱱ ᱡᱟᱦᱟᱸ ᱛᱤᱱᱟᱹᱜ ᱜᱮ ᱵᱷᱟᱛᱟ ᱥᱮ ᱠᱟᱹᱣᱰᱤ ᱧᱟᱢᱟ, ᱚᱱᱟᱛᱮ ᱥᱚᱝᱥᱟᱨ ᱴᱷᱤᱠ ᱥᱟᱺᱦᱤᱡ ᱵᱟᱝ ᱪᱟᱞᱟᱜ ᱠᱟᱱ ᱛᱟᱠᱚᱣᱟ᱾ ᱟᱨ ᱚᱱᱟ ᱠᱷᱟᱹᱛᱤᱨ ᱛᱮ ᱫᱤᱱ ᱦᱤᱞᱳᱜ ᱜᱮ ᱥᱚᱵᱽᱡᱤᱭ ᱟᱹᱠᱷᱨᱤᱧ ᱮᱫᱟ᱾ ᱵᱷᱳᱨ ᱧᱤᱫᱟᱹ ᱨᱮ ᱡᱟᱹᱯᱤᱫ ᱠᱷᱚᱱ ᱵᱮᱨᱮᱫ ᱠᱟᱛᱮ ᱚᱲᱟᱜ ᱨᱮᱱᱟᱜ ᱥᱟᱱᱟᱢ ᱠᱟᱹᱢᱤ ᱥᱟᱢᱲᱟᱣ ᱠᱟᱛᱮ ᱥᱚᱵᱽᱡᱤ ᱟᱹᱠᱷᱨᱤᱧ ᱞᱟᱹᱜᱤᱫ ᱮ ᱫᱩᱲᱩᱵᱼᱟ᱾ ᱟᱨ ᱤᱱᱟᱹ ᱛᱟᱭᱚᱢ ᱟᱨᱦᱚᱸ ᱚᱲᱟᱜ ᱨᱮ ᱤᱥᱤᱱ ᱵᱟᱥᱟᱝ ᱦᱚᱴᱚ ᱠᱟᱛᱮ ᱪᱟᱞᱟᱜᱼᱟᱭ ᱯᱳᱣᱨᱚᱥᱚᱵᱷᱟ ᱛᱮ᱾ ᱟᱵᱟᱨ ᱚᱯᱷᱤᱥ ᱠᱷᱚᱱ ᱪᱷᱩᱴᱤ ᱠᱟᱛᱮ ᱫᱩᱲᱩᱵᱼᱟᱭ ᱥᱚᱵᱽᱡᱤ ᱟᱹᱠᱷᱨᱤᱧ᱾ ᱥᱟᱥᱚᱠ ᱫᱚᱞ ᱴᱤᱮᱢᱥᱤ ᱨᱮᱱ ᱡᱚᱱᱚᱯᱨᱚᱛᱤᱱᱤᱫᱷᱤᱭᱟᱜ ᱡᱤᱭᱚᱱ ᱦᱚᱨᱟ ᱧᱮᱞ ᱠᱟᱛᱮ ᱦᱟᱦᱟᱲᱟ ᱟᱠᱟᱱᱟ ᱠᱚ ᱥᱟᱱᱟᱢ ᱦᱚᱲ ᱜᱮ᱾ ᱟᱨᱟᱢᱵᱟᱜᱽ ᱯᱳᱣᱨᱚᱥᱚᱵᱷᱟ ᱨᱮᱱᱟᱜ 7 ᱱᱚᱢᱵᱚᱨ ᱣᱟᱨᱰ ᱨᱮᱱ ᱴᱤᱮᱢᱥᱤ ᱠᱟᱣᱩᱱᱥᱤᱞᱟᱨ ᱚᱯᱚᱨᱟᱡᱤᱛᱟ ᱨᱟᱭ ᱯᱳᱣᱨᱚᱥᱚᱵᱷᱟ ᱠᱷᱚᱱ ᱡᱟᱦᱟᱸ ᱛᱤᱱᱟᱹᱜ ᱜᱮ ᱵᱷᱟᱛᱟ ᱥᱮ ᱠᱟᱹᱣᱰᱤᱭ ᱧᱟᱢᱟ, ᱚᱱᱟᱛᱮ ᱥᱚᱝᱥᱟᱨ ᱴᱷᱤᱠ ᱥᱟᱺᱦᱤᱡ ᱵᱟᱝ ᱪᱟᱞᱟᱜ ᱛᱟᱠᱚᱣᱟ᱾ ᱟᱨ ᱚᱱᱟᱛᱮ ᱫᱤᱱ ᱦᱤᱞᱳᱜ ᱜᱮ ᱥᱚᱵᱽᱡᱤ ᱟᱹᱠᱷᱨᱤᱧ ᱮᱫᱟᱭ᱾ ᱵᱷᱳᱨ ᱧᱤᱫᱟᱹ ᱨᱮ ᱡᱟᱹᱯᱤᱫ ᱠᱷᱚᱱ ᱵᱮᱨᱮᱫ ᱠᱟᱛᱮ ᱚᱲᱟᱜ ᱨᱮᱱᱟᱜ ᱥᱟᱱᱟᱢ ᱠᱟᱹᱢᱤ ᱦᱚᱨᱟ ᱥᱟᱢᱲᱟᱣ ᱠᱟᱛᱮ ᱥᱚᱵᱽᱡᱤ ᱟᱹᱠᱷᱨᱤᱧ ᱞᱟᱹᱜᱤᱫ ᱮ ᱫᱩᱲᱩᱵᱼᱟ᱾ ᱟᱨ ᱤᱱᱟᱹ ᱛᱟᱭᱚᱢ ᱟᱨᱦᱚᱸ ᱚᱲᱟᱜ ᱨᱮ ᱤᱥᱤᱱ ᱵᱟᱥᱟᱝ ᱠᱟᱛᱮ ᱪᱟᱞᱟᱜᱼᱟᱭ ᱯᱳᱣᱨᱚᱥᱚᱵᱷᱟ ᱛᱮ᱾ ᱟᱵᱟᱨ ᱚᱯᱷᱤᱥ ᱠᱷᱚᱱ ᱪᱷᱩᱴᱤ ᱠᱟᱛᱮ ᱫᱩᱲᱩᱵᱼᱟᱭ ᱥᱚᱵᱽᱡᱤ ᱟᱹᱠᱷᱨᱤᱧ᱾ ᱥᱟᱥᱚᱠ ᱫᱚᱞ ᱴᱤᱮᱢᱥᱤ ᱨᱮᱱ ᱡᱚᱱᱚᱯᱨᱚᱛᱤᱱᱤᱫᱷᱤᱭᱟᱜ ᱡᱤᱭᱚᱱ ᱦᱚᱨᱟ ᱧᱮᱞ ᱠᱟᱛᱮ ᱦᱟᱦᱟᱲᱟ ᱟᱠᱟᱱᱟ ᱠᱚ ᱥᱟᱱᱟᱢ ᱦᱚᱲ ᱜᱮ᱾ ᱚᱯᱚᱨᱟᱡᱤᱛᱟ ᱨᱟᱭ ᱫᱚ ᱚᱱᱟ ᱴᱚᱴᱷᱟ ᱨᱮᱱᱟᱜ ᱩᱛᱱᱟᱹᱣ ᱟᱱᱟᱜ ᱠᱟᱹᱢᱤ ᱦᱚᱨᱟ ᱥᱟᱹᱨᱤᱭᱟᱹᱛ ᱥᱟᱶ ᱥᱟᱶᱛᱮ ᱥᱟᱫᱷᱟᱨᱚᱱ ᱟᱨ ᱢᱚᱬᱮ ᱦᱚᱲ ᱞᱮᱠᱟᱜᱮ ᱡᱤᱭᱚᱱᱮ ᱠᱷᱟᱸᱰᱟᱣ ᱮᱫᱟ ᱥᱚᱵᱽᱡᱤ ᱟᱹᱠᱷᱨᱤᱧ ᱠᱟᱛᱮ᱾ ᱚᱯᱚᱨᱟᱡᱤᱛᱟ ᱨᱟᱭ ᱞᱟᱹᱭ ᱟᱠᱟᱫᱟᱭ ᱡᱮ ᱛᱨᱤᱱᱚᱢᱩᱞ ᱨᱮᱱ ᱯᱨᱚᱛᱤᱱᱤᱫᱷᱤ ᱞᱮᱠᱟᱛᱮ ᱥᱚᱨᱠᱟᱨ ᱴᱷᱮᱱ ᱠᱷᱚᱱ ᱡᱟᱦᱟᱸ ᱛᱤᱱᱟᱹᱜ ᱵᱷᱟᱛᱟᱭ ᱧᱟᱢ ᱜᱮᱭᱟ, ᱚᱱᱟ ᱛᱮᱫᱚ ᱥᱚᱝᱥᱟᱨ ᱪᱟᱞᱟᱣ ᱥᱟᱶ ᱥᱟᱶᱛᱮ ᱜᱤᱫᱽᱨᱟᱹ ᱠᱚᱣᱟᱜ ᱯᱟᱲᱦᱟᱣ ᱴᱷᱤᱠ ᱥᱟᱺᱦᱤᱡ ᱵᱟᱝ ᱦᱩᱭᱩᱜ ᱠᱟᱱᱟ᱾ সংসার চলে বলতে, আমার তো কাউন্সিলরের ভাতা যেটা দেওয়া হয়, সেটা তো মোটামুটি, হয়তো কেউ মারা গেল, সেখানে তাকে দিতে হবে, মানে দানের ক্ষেত্রে অনেকটা ব্যয় হয়ে যায়। তো সেক্ষেত্রে আমার এই দোকানটা তো লকডাউন থেকে আমরা শুরু করেছি এই ব্যবসাটা। তো সংসারের হাল মোটামুটি আমার এই সবজি ব্যবসা থেকে, আর আমি মিড ডে মিলের একজন কর্মী। সুজলপুর প্রাইমারি স্কুলে আমি মিড ডে মিলের কাজ করি 5 বছর আগে থেকে। তো সেখান থেকে চলে যায় সংসারটা, আর এখান থেকে সংসারটা চলে। আর ছেলে মেয়েদের এলআইসি আছে দুটো, এগুলো চলে যায়। ওয়ার্ডের দেখাশোনা বলতে আমাদের তো পাড়া কমিটি আছে, কমিটি করে দেওয়া হয়েছে, তারা দায়িত্বে আছেন। যার যার সমস্যা ওরা আসেন আমার কাছে। আবার এমন হয়তো হলো যে মিটিং যেগুলো হয় আমাকে যেতে হয়, মিটিংগুলোতে আমি যাই। আর এবার সংসারটাও তো দেখতে হবে। পৌরসভা কখন কি যায়? পৌরসভা যাই যখন, যেমন মানে, তখন তো 11টার সময়, কেন 11টার সময় তো আমার মিড ডে মিলের কাজটাও আছে, আবার একই সাথে 11 থেকে অফিসও আছে। আমি দুটো একসাথে মেনটেন করতে পারি না বলে আপাতত এখন একজনকে বদলি দিয়ে রেখেছি মিড ডে মিলে। ᱚᱯᱚᱨᱟᱡᱤᱛᱟ ᱫᱚ ᱠᱟᱣᱩᱱᱥᱤᱞᱟᱨ ᱥᱟᱶ ᱥᱟᱶᱛᱮ ᱩᱡᱡᱚᱞᱯᱩᱨ ᱯᱨᱟᱛᱷᱚᱢᱤᱠ ᱥᱠᱩᱞ ᱨᱮᱱᱟᱜ ᱤᱥᱤᱱ ᱨᱮᱭᱟᱜ ᱮ ᱠᱟᱹᱢᱤ ᱜᱮᱭᱟ᱾ ᱢᱮᱱᱠᱷᱟᱱ ᱱᱤᱛᱚᱜ ᱫᱚ ᱫᱟᱭᱵᱷᱟᱨ ᱵᱟᱹᱲᱛᱤ ᱟᱠᱟᱱ ᱛᱟᱭᱛᱮ ᱮᱴᱟᱜ ᱛᱤᱨᱞᱟᱹ ᱚᱱᱟ ᱠᱟᱹᱢᱤ ᱮᱢ ᱠᱟᱣᱫᱮᱭᱟ᱾ ᱢᱮᱱᱠᱷᱟᱱ ᱥᱚᱵᱽᱡᱤ ᱟᱹᱠᱷᱨᱤᱧ ᱫᱚ ᱵᱟᱭ ᱵᱟᱹᱜᱤ ᱟᱠᱟᱫᱟ ᱟᱠᱚᱣᱟᱜ ᱜᱷᱟᱨᱚᱸᱡᱽ ᱞᱟᱹᱜᱤᱫ ᱛᱮᱜᱮ᱾ ᱩᱱᱤ ᱞᱟᱹᱭ ᱟᱠᱟᱫᱟᱭ ᱡᱮ ᱟᱡᱤᱡ ᱡᱟᱶᱟᱭ ᱟᱹᱰᱤ ᱟᱭᱢᱟ ᱫᱤᱱ ᱫᱷᱩᱨᱤᱭᱟᱹ ᱠᱷᱚᱱ ᱜᱮ ᱛᱨᱤᱱᱚᱢᱩᱞ ᱠᱚᱝᱜᱨᱮᱥ ᱨᱮ ᱢᱮᱱᱟᱭᱟ᱾ ᱚᱯᱚᱨᱟᱡᱤᱛᱟᱣᱟᱜ ᱞᱟᱹᱭ, ᱱᱚᱣᱟ ᱴᱚᱴᱷᱟ ᱨᱮᱱ ᱦᱚᱲ ᱠᱚᱣᱟᱜ ᱯᱟᱥᱮ ᱨᱮ ᱱᱤᱭᱟᱹ ᱢᱟᱲᱟᱝ ᱦᱚᱸᱧ ᱛᱟᱦᱮᱸ ᱠᱟᱱᱟ ᱟᱨ ᱱᱤᱛ ᱦᱚᱸᱧ ᱛᱟᱦᱮᱱᱟ, ᱟᱨ ᱚᱱᱟ ᱠᱷᱟᱹᱛᱤᱨ ᱛᱮᱜᱮ ᱤᱧᱟᱹᱜ ᱫᱟᱭᱵᱷᱟᱨ ᱟᱨᱦᱚᱸ ᱵᱟᱹᱲᱛᱤ ᱟᱠᱟᱱᱟ᱾ ᱱᱤᱭᱚᱢ ᱠᱟᱛᱮ ᱫᱤᱱ ᱦᱤᱞᱳᱜ ᱜᱮ ᱯᱳᱣᱨᱚᱥᱚᱵᱷᱟ ᱨᱮ ᱪᱟᱞᱟᱣ ᱠᱟᱛᱮ ᱚᱱᱟ ᱴᱚᱴᱷᱟ ᱨᱮᱱ ᱦᱚᱲ ᱠᱚᱣᱟᱜ ᱮᱴᱠᱮᱴᱚᱬᱮ ᱥᱚᱞᱦᱮ ᱨᱮᱱᱟᱜ ᱮ ᱠᱩᱨᱩᱢᱩᱴᱩᱭᱮᱫᱟ ᱟᱡ᱾ ᱚᱯᱚᱨᱟᱡᱤᱛᱟᱣᱟᱜ ᱠᱟᱹᱢᱤ ᱧᱮᱞᱛᱮ ᱟᱠᱚᱨᱮᱱ ᱜᱷᱟᱨᱚᱸᱡᱽ ᱦᱚᱲ ᱦᱚᱸᱠᱚ ᱥᱟᱨᱦᱟᱣ ᱟᱠᱟᱫᱮᱭᱟ᱾ ᱛᱷᱟᱹᱱᱤᱛ ᱦᱚᱲ ᱠᱚ ᱠᱟᱣᱩᱱᱥᱤᱞᱟᱨᱟᱜ ᱠᱟᱹᱢᱤ ᱧᱮᱞ ᱠᱟᱛᱮ ᱦᱟᱦᱟᱲᱟ ᱟᱠᱟᱱᱟ ᱠᱚ᱾ ᱩᱱᱠᱩᱣᱟᱜ ᱞᱟᱹᱭ ᱡᱮ ᱥᱟᱥᱚᱠ ᱫᱚᱞ ᱨᱮᱱ ᱢᱤᱫ ᱦᱚᱲ ᱡᱚᱱᱚᱯᱨᱚᱛᱤᱱᱤᱫᱷᱤ ᱦᱩᱭ ᱠᱟᱛᱮ ᱨᱮᱦᱚᱸ ᱚᱯᱚᱨᱟᱡᱤᱛᱟ ᱨᱟᱭᱟᱜ ᱱᱚᱣᱟ ᱠᱟᱹᱢᱤ ᱱᱤᱭᱟᱹ ᱚᱠᱛᱮ ᱨᱮ ᱥᱟᱱᱟᱢ ᱦᱚᱲ ᱴᱷᱮᱱ ᱟᱹᱰᱤ ᱩᱫᱽᱜᱟᱹᱣ ᱟᱱᱟᱜ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾